ᱥᱟᱱᱛᱟᱲ ᱱᱚᱨᱛᱷ ᱤᱥᱴ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ᱾ ᱟᱥᱟᱢ ᱯᱚᱱᱚᱛ ᱠᱚᱠᱲᱟᱡᱷᱟᱲ ᱡᱤᱞᱟᱹ ᱨᱮ ᱜᱳᱣᱨᱤᱱᱚᱜᱚᱨ ᱨᱮ ᱡᱟᱦᱮᱨ ᱥᱟᱹᱜᱩᱱ ᱵᱟᱹᱪᱷᱤᱭᱟ ᱦᱚᱞᱟ 24ᱟᱜ, ᱢᱮᱛᱟᱜ ᱢᱮ 24 ᱫᱷᱟᱣ ᱯᱷᱟᱣᱩᱱᱰᱮᱥᱚᱱ ᱰᱮ ᱠᱚ ᱢᱟᱱᱟᱣ ᱠᱮᱫᱟ᱾ ᱱᱤᱭᱟᱹ ᱚᱠᱛᱚ ᱨᱮ ᱯᱮ ᱧᱮᱞ ᱫᱟᱲᱮᱭᱟᱜ ᱠᱟᱱᱟ, ᱡᱟᱦᱮᱨ ᱥᱟᱹᱜᱩᱱ ᱵᱟᱹᱪᱷᱤ 24 ᱫᱷᱟᱣ ᱯᱷᱟᱣᱩᱱᱰᱮᱥᱚᱱ ᱰᱮ ᱠᱚ ᱢᱟᱱᱟᱣ ᱠᱮᱫᱟ᱾ ᱱᱤᱭᱟᱹ ᱚᱠᱛᱚ ᱨᱮ ᱨᱤᱯᱳᱨᱴᱟᱨ ᱱᱤᱨᱢᱚᱞ ᱢᱩᱨᱢᱩ ᱥᱮᱴᱮᱨ ᱨᱮ ᱢᱮᱱᱟᱭᱟ᱾ ᱫᱮᱞᱟ ᱵᱚᱱ ᱟᱸᱡᱚᱢ ᱞᱮᱜᱮ ᱩᱱᱤᱭᱟᱜ ᱢᱚᱪᱟ ᱛᱮᱜᱮ᱾ ᱚᱞ ᱦᱮᱱᱟᱜ ᱛᱟᱢᱟ, ᱨᱚᱲ ᱦᱮᱱᱟᱜ ᱛᱟᱢᱟ ᱟᱨ ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱟᱢ ᱦᱚᱸ ᱟᱫᱚᱜ᱾ ᱛᱚ ᱡᱚᱦᱟᱨ ᱜᱮ ᱥᱟᱱᱟᱢ ᱠᱚ, ᱱᱚᱣᱟ ᱥᱟᱱᱛᱟᱲᱤ ᱱᱚᱨᱛᱷ ᱤᱥᱴ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢᱮᱫ ᱵᱚᱱ ᱠᱟᱱᱟ᱾ ᱛᱮᱦᱮᱧ ᱤᱧ ᱢᱮᱱᱮᱫ ᱟᱥᱟᱢ ᱯᱚᱱᱚᱛ ᱠᱚᱠᱲᱟᱡᱷᱟᱲ ᱰᱤᱥᱴᱨᱤᱠᱴ ᱨᱮᱭᱟᱜ ᱜᱟᱹᱣᱨᱤᱱᱚᱜᱚᱨ ᱟᱛᱳ ᱨᱮ, ᱟᱨ ᱱᱚᱰᱮ ᱜᱟᱹᱣᱨᱤᱱᱚᱜᱚᱨ ᱟᱛᱳ ᱨᱮ ᱢᱤᱢᱤᱫ ᱜᱟᱫᱮᱞ ᱜᱟᱫᱮᱞ ᱦᱚᱲ ᱠᱚ ᱥᱟᱶᱛᱮ ᱢᱤᱢᱤᱫ ᱯᱨᱳᱜᱨᱟᱢ ᱦᱩᱭᱩᱜ ᱠᱟᱱᱟ᱾ ᱢᱮᱱᱠᱷᱟᱱ ᱟᱥᱚᱞ ᱯᱨᱳᱜᱨᱟᱢ ᱨᱮ ᱟᱥᱚᱞ ᱡᱚᱥ ᱟᱨ ᱢᱚᱛᱞᱚᱵ ᱫᱚ ᱪᱮᱫ ᱠᱟᱱᱟ, ᱛᱮᱦᱮᱧ ᱵᱚᱱ ᱵᱟᱰᱟᱭᱟ᱾ ᱛᱮᱦᱮᱧ 24 ᱫᱷᱟᱣᱟᱜ ᱡᱟᱦᱮᱨ ᱥᱟᱹᱜᱩᱱ ᱵᱟᱹᱪᱷᱤ ᱯᱷᱟᱣᱩᱱᱰᱮᱥᱚᱱ ᱰᱮ ᱥᱮᱞᱤᱵᱨᱮᱥᱚᱱ ᱫᱚᱠᱚ ᱪᱟᱜ ᱫᱤᱱ ᱨᱮ ᱛᱮᱦᱮᱧ ᱟᱹᱰᱤ ᱞᱟᱹᱴᱩ ᱯᱨᱳᱜᱨᱟᱢ ᱦᱩᱭᱩᱜ ᱠᱟᱱᱟ᱾ ᱢᱮᱱᱠᱷᱟᱱ ᱟᱵᱚᱣᱟᱜ ᱢᱤᱢᱤᱫ ᱪᱮᱫ ᱞᱮᱠᱟ ᱢᱤᱢᱤᱫ ᱥᱟᱱᱛᱟᱲ ᱥᱚᱢᱟᱡᱽ ᱨᱮᱭᱟᱜ ᱢᱤᱢᱤᱫ ᱞᱮᱠ ᱟᱪᱟᱨ ᱠᱚᱪᱟ ᱵᱟᱹᱭᱥᱤ ᱪᱮᱫ ᱞᱮᱠᱟ ᱢᱮᱱᱟᱜᱼᱟ, ᱥᱮ ᱟᱵᱚᱣᱟᱜ ᱥᱟᱱᱛᱟᱲ ᱥᱚᱢᱟᱡᱽ ᱨᱮᱭᱟᱜ ᱢᱤᱢᱤᱫ ᱞᱟᱦᱟ ᱪᱟᱞᱟᱣᱮᱱ ᱫᱤᱱ ᱠᱚᱨᱮ ᱢᱤᱢᱤᱫ ᱚᱨ ᱚᱯᱚᱨ, ᱢᱮᱛᱟᱜ ᱢᱮ, ᱚᱠᱟᱴᱟᱜ ᱫᱚ ᱟᱵᱚᱣᱟᱜ ᱵᱟᱯᱞᱟ ᱵᱤᱦᱟᱹ ᱪᱮᱫ ᱞᱮᱠᱟ ᱛᱟᱦᱮᱸ ᱠᱟᱱᱟ, ᱟᱨ ᱛᱮᱦᱮᱧ ᱢᱟᱹᱡᱷᱤ ᱛᱷᱟᱱ ᱟᱨ ᱠᱷᱚᱱ ᱮᱦᱚᱵ ᱠᱟᱛᱮ ᱟᱵᱚᱣᱟᱜ ᱫᱷᱚᱨᱚᱢ ᱨᱮᱭᱟᱜ ᱟᱨ ᱟᱵᱚ ᱨᱮᱭᱟᱜ ᱢᱤᱢᱤᱫ ᱚᱠᱟ ᱞᱮᱠᱟ ᱥᱚᱨᱦᱟᱭ ᱢᱤᱫ ᱛᱮᱵᱚᱱ ᱢᱟᱱᱟᱣᱟ, ᱟᱨ ᱥᱚᱨᱦᱟᱭ ᱢᱟᱱᱟᱣ ᱞᱟᱹᱜᱤᱫ ᱟᱵᱚ ᱥᱟᱱᱛᱟᱲ ᱥᱚᱢᱟᱡᱽ ᱠᱚᱨᱮᱱ ᱢᱤᱢᱤᱫ ᱢᱤᱢᱤᱫ ᱢᱩᱠᱷᱤᱭᱟᱹ ᱠᱚ ᱥᱮ ᱢᱤᱢᱤᱫ ᱢᱤᱢᱤᱫ ᱦᱚᱲ ᱠᱚ ᱚᱠᱚᱭ ᱫᱚ ᱥᱟᱱᱛᱟᱲ ᱵᱟᱠᱚ ᱨᱮᱱ ᱛᱷᱚᱠ ᱨᱮᱱ ᱛᱟᱦᱮᱸ ᱠᱟᱛᱮ ᱨᱮᱦᱚᱸ ᱥᱚᱨᱦᱟᱭ ᱵᱟᱠᱚ ᱢᱟᱱᱟᱣᱮᱫ ᱠᱟᱱ, ᱢᱮᱱᱠᱷᱟᱱ ᱛᱮᱦᱮᱧ ᱡᱮᱢᱚᱱ ᱟᱵᱚ ᱢᱤᱫ ᱛᱮ ᱛᱟᱦᱮᱸ ᱠᱟᱛᱮ ᱚᱠᱟᱴᱟᱜ ᱟᱵᱚᱣᱟᱜ ᱥᱟᱱᱛᱟᱲ ᱨᱮᱭᱟᱜ ᱢᱤᱫᱴᱮᱱ ᱯᱚᱨᱚᱵᱽ ᱢᱮᱱᱟᱜ ᱛᱟᱵᱚᱱᱟ, ᱯᱚᱨᱚᱵᱽ ᱡᱚᱝ ᱠᱚ ᱢᱟᱱᱟᱣ ᱛᱮ, ᱟᱨ ᱛᱮᱦᱮᱧ ᱚᱱᱟᱜᱮ ᱡᱟᱦᱮᱨ ᱥᱟᱹᱜᱩᱱ ᱵᱟᱹᱭᱥᱤ ᱫᱚ ᱢᱤᱢᱤᱫ ᱥᱟᱱᱛᱟᱲ ᱠᱚᱴᱷᱮᱱ ᱱᱮᱦᱚᱨᱮ ᱫᱚᱦᱚᱭᱮᱫ ᱠᱟᱱᱟ᱾ ᱡᱟᱦᱮᱨ ᱥᱟᱹᱜᱩᱱ ᱵᱟᱹᱭᱥᱤ ᱡᱟᱱᱟᱢ ᱢᱟᱦᱟ ᱨᱮ ᱥᱮᱴᱮᱨ ᱟᱠᱟᱱᱟ᱾ ᱛᱮᱦᱮᱧ ᱡᱟᱦᱮᱨ ᱥᱟᱹᱜᱩᱱ ᱵᱟᱹᱭᱥᱤ 24ᱛᱚᱢ ᱢᱟᱦᱟ, ᱱᱚᱣᱟ ᱡᱟᱦᱮᱨ ᱥᱟᱹᱜᱩᱱ ᱵᱟᱹᱭᱥᱤ ᱳᱯᱮᱱ ᱢᱤᱴᱤᱝ ᱨᱮ ᱛᱮᱦᱮᱧ ᱤᱧ ᱱᱮᱣᱛᱟ ᱯᱮᱲᱟ ᱦᱤᱥᱟᱹᱵ ᱛᱮᱠᱚ ᱦᱚᱦᱚᱣᱟᱫᱤᱧ ᱛᱟᱦᱮᱱ, ᱤᱧ ᱮᱢ ᱮᱱᱟ ᱱᱚᱣᱟ ᱯᱷᱟᱭᱞᱟᱣ ᱵᱟᱹᱭᱥᱤ ᱨᱮ᱾ ᱟᱨ ᱥᱟᱶᱛᱮ ᱛᱮᱦᱮᱧ ᱱᱚᱰᱮ ᱜᱟᱹᱣᱨᱤᱱᱚᱜᱚᱨ ᱞᱮᱠᱟᱱ ᱡᱟᱭᱜᱟ ᱨᱮ ᱢᱤᱫᱴᱮᱡ ᱢᱟᱹᱡᱷᱤ ᱛᱷᱟᱱ ᱠᱚ ᱠᱷᱚᱡᱽ ᱞᱮᱱᱟ᱾ ᱚᱞᱨᱮᱰᱤ ᱱᱚᱣᱟ ᱢᱟᱹᱡᱷᱤ ᱛᱷᱟᱱ ᱤᱧ ᱰᱤᱠᱞᱮᱭᱟᱨ ᱟᱫ ᱠᱚᱣᱟ᱾ ᱦᱤᱡᱩᱜ ᱫᱚᱢ ᱚᱠᱟᱴᱟᱜ ᱵᱟᱡᱮᱴ ᱦᱩᱭᱩᱜ, ᱚᱱᱟ ᱵᱟᱡᱮᱴ ᱨᱮ ᱢᱤᱫᱴᱮᱡ ᱢᱟᱹᱡᱷᱤ ᱛᱷᱟᱱ ᱱᱚᱰᱮᱧ ᱮᱢᱟ ᱠᱚᱣᱟ᱾ ᱢᱮᱱᱠᱷᱟᱱ ᱮᱠᱚᱨ ᱠᱟᱛᱮ 2 ᱵᱚᱪᱷᱚᱨ ᱫᱤᱱ ᱯᱟᱨᱚᱢᱚᱜ ᱠᱟᱱᱟ, ᱢᱮᱱᱠᱷᱟᱱ ᱛᱤᱦᱤᱧ ᱫᱷᱟᱹᱨᱤᱡ ᱨᱮ ᱵᱟᱝ ᱰᱮᱵᱷᱞᱚᱯ ᱠᱟᱱᱟ ᱢᱮᱱᱛᱮ ᱟᱹᱰᱤ ᱦᱚᱲ ᱱᱚᱝᱠᱟ ᱠᱚ ᱠᱚᱢᱮᱱᱴ ᱮᱫᱟ᱾ ᱦᱮᱸ, 2 ᱵᱚᱪᱷᱚᱨ ᱫᱚ ᱵᱟᱝ ᱦᱩᱭ ᱠᱟᱱᱟ, ᱢᱮᱱᱠᱷᱟᱱ ᱛᱮᱦᱮᱧ ᱟᱭᱢᱟ ᱫᱤᱱ ᱞᱟᱹᱲᱦᱟᱹᱭ ᱛᱟᱭᱚᱢ ᱢᱤᱫᱴᱮᱡ ᱮᱠᱚᱨᱰ ᱦᱩᱭ ᱠᱟᱱᱟ᱾ ᱮᱠᱚᱨᱰ ᱛᱟᱭᱚᱢ ᱨᱮ ᱚᱠᱟᱴᱟᱜ ᱚᱯᱷᱤᱥᱤᱭᱟᱞ ᱥᱤᱥᱴᱮᱢ ᱢᱮᱱᱟᱜ, ᱛᱚ ᱚᱯᱷᱤᱥᱤᱭᱟᱞ ᱥᱤᱥᱴᱮᱢ ᱦᱤᱥᱟᱹᱵ ᱛᱮ ᱟᱞᱮ ᱚᱞᱨᱮᱰᱤ AWDC ᱢᱤᱫᱴᱮᱡ ᱜᱚᱴᱷᱚᱱ ᱦᱩᱭᱱᱟ᱾ ᱟᱨ AWDC ᱜᱚᱴᱷᱚᱱ ᱛᱟᱭᱚᱢ ᱰᱮᱵᱷᱞᱚᱯᱢᱮᱱᱴ ᱢᱤᱫ ᱵᱟᱨ ᱠᱟᱹᱢᱤ ᱪᱟᱞᱟᱜ ᱠᱟᱱᱟ᱾ ᱚᱠᱟ ᱠᱚ ᱞᱟᱹᱴᱩ ᱯᱷᱟᱱᱰ ᱠᱟᱱ ᱫᱤᱞᱞᱤ ᱠᱷᱚᱱ ᱦᱤᱡᱩᱜ, ᱛᱚ ᱚᱯᱷᱤᱥᱤᱭᱟᱞ ᱥᱤᱥᱴᱮᱢ ᱦᱤᱥᱟᱹᱵ ᱛᱮ ᱢᱤᱫ ᱵᱟᱨ ᱠᱟᱹᱢᱤ ᱪᱟᱞᱟᱜ ᱠᱟᱱᱟ, ᱥᱮᱴᱤᱝ ᱞᱟᱹᱜᱤᱫ ᱛᱮ ᱛᱷᱚᱲᱟ ᱴᱟᱭᱤᱢ ᱡᱟᱹᱨᱩᱲ ᱠᱟᱱᱟ᱾ ᱦᱮᱸ, ᱢᱮᱱᱠᱷᱟᱱ ᱢᱤᱫ ᱵᱟᱨ ᱟᱱᱥᱳᱥᱤᱭᱟᱞ ᱦᱚᱲ ᱡᱚᱫᱷᱮ ᱢᱚᱫᱷᱮ ᱠᱚ ᱠᱚᱢᱮᱱᱴ ᱫᱟ, ᱟᱨ ᱱᱚᱣᱟ ᱡᱚᱫᱷᱮ ᱢᱚᱫᱷᱮ ᱠᱚᱢᱮᱱᱴ ᱫᱚ ᱢᱚᱡᱟᱜ ᱡᱤᱱᱤᱥ ᱫᱚ ᱵᱟᱝ ᱠᱟᱱ᱾ APSC ᱞᱟᱹᱜᱤᱫ ᱠᱳᱪᱤᱝ ᱠᱞᱟᱥ ᱚᱞᱨᱮᱰᱤ ᱪᱟᱞᱟᱜ ᱠᱟᱱᱟ᱾ ᱱᱟᱨᱥᱤᱝ ᱜᱤᱫᱽᱨᱟᱹ ᱚᱞᱨᱮᱰᱤ 232 ᱡᱚᱱ ᱟᱵᱚᱨᱮᱱ ᱠᱚ ᱯᱟᱲᱦᱟᱜ ᱠᱟᱱ ᱛᱟᱵᱚᱱᱟ᱾ ᱟᱨ ᱟᱛᱳ ᱴᱚᱴᱷᱟ ᱨᱮ ᱢᱤᱢᱤᱫ ᱜᱚᱴᱮᱡ ᱰᱮᱵᱷᱞᱚᱯᱢᱮᱱᱴ ᱠᱟᱹᱢᱤ ᱪᱟᱞᱟᱜ ᱠᱟᱱ ᱜᱮᱭᱟ᱾ ᱚᱞᱨᱮᱰᱤ ᱢᱟᱹᱡᱷᱤ ᱛᱷᱟᱱ ᱟᱭᱢᱟᱧ ᱵᱮᱱᱟᱣ ᱠᱟᱫᱟ ᱛᱮᱦᱤᱧ᱾ ᱦᱮᱸ, ᱮᱱᱦᱚᱸ ᱢᱤᱫ ᱵᱟᱨ ᱦᱚᱲ ᱡᱚᱫᱷᱮ ᱢᱚᱫᱷᱮ ᱠᱚ ᱠᱚᱢᱮᱱᱴ ᱫᱟ᱾ ᱤᱧ ᱱᱤᱭᱟᱹ ᱠᱟᱛᱷᱟᱧ ᱢᱮᱛᱟ ᱠᱚ ᱠᱟᱱᱟ, ᱟᱞᱮ ᱦᱟᱹᱛᱭᱟᱹᱨ ᱫᱷᱟᱨᱤ ᱦᱚᱲ ᱞᱮ ᱛᱤᱱᱟᱹᱜ ᱠᱚᱥᱴᱚ ᱞᱮ ᱮᱠᱚᱴ ᱟᱹᱜᱩ ᱟᱠᱟᱫᱟ ᱟᱨ ᱞᱮ ᱠᱟᱹᱢᱤ ᱠᱟᱱᱟ᱾ ᱡᱮᱢᱚᱱ ᱚᱠᱚᱭ ᱠᱚᱫᱚ ᱟᱱᱫᱳᱞᱚᱱ ᱨᱮ ᱡᱚᱲᱤᱛ ᱵᱟᱹᱱᱩᱜ ᱠᱚ ᱟᱨ ᱡᱚᱫᱷᱮ ᱢᱚᱫᱷᱮ ᱠᱚ ᱠᱚᱢᱮᱱᱴ ᱮᱫ ᱠᱟᱱ, ᱱᱚᱣᱟ ᱫᱚ ᱢᱚᱡᱟᱜ ᱫᱚ ᱵᱟᱝ ᱠᱟᱱᱟ᱾ ᱦᱮᱸ, ᱡᱮᱢᱚᱱ ᱡᱚᱫᱷᱮ ᱢᱚᱫᱷᱮ ᱟᱞᱚ ᱠᱚ ᱠᱚᱢᱮᱱᱴ᱾ ᱦᱮᱸ, ᱵᱟᱰᱟᱭ ᱠᱟᱛᱮ ᱠᱚ ᱠᱚᱢᱮᱱᱴ, ᱟᱨ ᱵᱟᱠᱷᱟᱡ ᱥᱚᱨᱟᱥᱚᱨᱤ ᱟᱞᱮ ᱛᱩᱞᱩᱡ ᱠᱚ ᱡᱳᱜᱟᱡᱳᱜᱽ ᱢᱟ, ᱛᱤᱱᱟᱹᱜ ᱦᱟᱹᱵᱤᱡ ᱠᱟᱹᱢᱤ ᱞᱟᱦᱟᱣ ᱠᱟᱱᱟ ᱵᱟᱝ ᱞᱟᱦᱟᱣ ᱠᱟᱱᱟ᱾ ᱦᱮᱸ, ᱡᱚᱫᱷᱮ ᱢᱚᱫᱷᱮ ᱠᱚᱢᱮᱱᱴ ᱵᱟᱵᱚᱫ ᱛᱮ ᱢᱤᱢᱤᱫ ᱜᱚᱴᱮᱡ ᱦᱚᱲ ᱠᱚ ᱢᱤᱥᱜᱟᱭᱤᱰ ᱮᱫ ᱠᱚᱣᱟ, ᱱᱚᱣᱟ ᱫᱚ ᱢᱚᱡᱟᱜ ᱠᱟᱛᱷᱟ ᱫᱚ ᱵᱟᱝ ᱠᱟᱱᱟ᱾ ᱡᱮᱢᱚᱱ ᱟᱵᱚᱨᱮᱱ ᱨᱟᱡᱽᱡᱚ ᱠᱚ ᱟᱞᱚ ᱠᱚ ᱢᱤᱥᱜᱟᱭᱤᱰ ᱠᱚ᱾ ᱯᱨᱮᱥ ᱢᱤᱴ ᱮᱫᱟ ᱠᱚ᱾ ᱟᱥᱟ, ᱦᱮᱸ, ᱟᱥᱟ ᱚᱞᱨᱮᱰᱤ ᱯᱮ ᱴᱩᱠᱨᱟᱹᱣ ᱠᱚ᱾ ᱟᱥᱟᱧ ᱱᱮᱦᱚᱨ ᱟᱠᱚ ᱠᱟᱱᱟ ᱡᱮᱢᱚᱱ ᱚᱞᱨᱮᱰᱤ ᱟᱠᱚ ᱠᱚ ᱢᱤᱫ ᱜᱚᱴ ᱞᱟᱦᱟᱜ, ᱤᱱᱟᱹ ᱛᱟᱭᱚᱢ AWDC ᱨᱮᱱᱟᱜ ᱠᱚ ᱠᱚᱢᱮᱱᱴ᱾ AWDC ᱫᱚ ᱚᱠᱚᱭ ᱠᱟᱱᱟᱭ? ᱦᱟᱹᱛᱭᱟᱹᱨ ᱫᱷᱟᱨᱤ ᱠᱟᱱᱟᱭ᱾ ᱦᱮᱸ, ᱟᱥᱟ ᱟᱠᱚ ᱠᱚ ᱮᱠᱚᱴ ᱢᱟ᱾ ᱡᱩᱫᱤ ᱫᱟᱲᱮ ᱢᱮᱱᱟᱜ ᱛᱟᱠᱚ ᱠᱷᱟᱡ ᱟᱥᱟ ᱟᱠᱚ ᱠᱚ ᱮᱠᱚᱴ ᱟᱹᱜᱩᱭ ᱢᱟ᱾ ᱦᱮᱸ, ᱟᱹᱫᱤᱵᱟᱹᱥᱤ ᱞᱮᱱᱰ ᱦᱤᱥᱟᱹᱵ ᱛᱮᱠᱚ ᱮᱠᱚᱴ ᱢᱟ, ᱥᱮ ᱪᱮᱫ ᱠᱚ ᱞᱟᱹᱴᱩ ᱧᱚᱜ, ᱢᱟᱱᱮ AWDC ᱛᱤᱱᱟᱹᱜ ᱮᱠᱚᱴ ᱠᱟᱫᱟ ᱚᱱᱟ ᱠᱷᱚᱱ ᱞᱟᱹᱴᱩ ᱧᱚᱜ, ᱢᱟᱱᱮ ᱢᱤᱫᱴᱮᱱ ᱫᱟᱹᱵᱤ ᱟᱹᱜᱩ ᱠᱟᱛᱮ ᱟᱹᱫᱤᱵᱟᱹᱥᱤᱭᱟᱜ ᱢᱚᱡᱽ ᱦᱩᱭᱩᱜ ᱠᱚ ᱮᱠᱚᱴ ᱢᱟ᱾ ᱟᱞᱮ ᱦᱟᱹᱛᱭᱟᱹᱨ ᱥᱟᱵ ᱠᱟᱛᱮ ᱞᱮ ᱮᱠᱚᱴ ᱠᱟᱫᱟ᱾ ᱦᱮᱸ, ᱟᱨ ᱟᱞᱮᱭᱟᱜ ᱮᱠᱚᱴ ᱧᱮᱞᱛᱮ ᱩᱱᱠᱩᱣᱟᱜ ᱢᱟᱱᱮ ᱢᱮᱫ ᱡᱩᱞᱩᱜ ᱠᱟᱱᱟ, ᱱᱚᱣᱟ ᱫᱚ ᱚᱠᱟ ᱞᱮᱠᱟᱱ ᱠᱟᱛᱷᱟ ᱠᱟᱱᱟ? ᱦᱮᱸ, ᱟᱠᱚ ᱠᱚ ᱮᱠᱚᱴ ᱢᱟ᱾ ᱟᱯᱥᱩ ᱪᱮᱫ ᱨᱚᱠᱚᱢ ᱠᱚ ᱮᱠᱚᱴ ᱠᱮᱫᱟ? ᱟᱯᱥᱩ ᱚᱞᱨᱮᱰᱤ ᱵᱟᱨ ᱫᱚᱢ ᱠᱚ ᱮᱠᱚᱴ ᱫᱟᱲᱮᱭᱟᱫᱟ᱾ ᱦᱮᱸ, ᱦᱟᱣᱫᱟ ᱚᱠᱚᱢ ᱪᱷᱟᱛᱨᱚ ᱥᱚᱝᱥᱛᱷᱟ ᱟᱥᱩ ᱦᱚᱸᱠᱚ ᱮᱠᱚᱨ ᱫᱟᱲᱮᱭᱟᱫᱟ, ᱟᱥᱟ ᱪᱮᱫᱟᱜ ᱵᱟᱭ ᱮᱠᱚᱨ ᱫᱟᱲᱮᱭᱟᱜ ᱠᱟᱱᱟ? ᱤᱧ ᱱᱮᱦᱚᱨ ᱠᱚ ᱠᱟᱱᱟ, ᱟᱥᱟ ᱦᱚᱸ ᱫᱤᱞᱞᱤ ᱛᱩᱞᱩᱡ ᱡᱮᱢᱚᱱ ᱞᱟᱹᱴᱩ ᱢᱤᱫᱴᱮᱡ ᱟᱹᱫᱤᱵᱟᱹᱥᱤ ᱞᱟᱹᱜᱤᱫ ᱯᱮᱠᱮᱡᱽ ᱟᱹᱜᱩ ᱠᱟᱛᱮ ᱮᱠᱚᱨ ᱢᱟ᱾ ᱟᱨ ᱱᱚᱣᱟ ᱞᱟᱹᱜᱤᱫ ᱤᱧ ᱦᱚᱸ ᱢᱟᱱᱮᱧ ᱥᱟᱯᱳᱨᱴ ᱜᱮᱭᱟ, ᱡᱮᱢᱚᱱ ᱢᱚᱡᱟᱜ ᱦᱩᱭᱩᱜ᱾ ᱟᱨ ᱢᱩᱪᱟᱹᱫ ᱢᱟᱲᱟᱝ ᱨᱮ ᱡᱚᱦᱟᱨ, ᱟᱯᱮ ᱡᱚᱛᱚ ᱱᱤᱭᱩᱡᱽ ᱞᱟᱭᱤᱵᱷ ᱨᱮᱱ ᱡᱚᱛᱚ ᱢᱟᱦᱟᱥᱚᱭ ᱠᱚ᱾ ᱟᱞᱮ ᱡᱟᱦᱮᱨ ᱥᱟᱹᱜᱩᱱ ᱵᱟᱹᱭᱥᱤ ᱱᱚᱣᱟ 24 ᱫᱷᱟᱣ, ᱢᱮᱛᱟᱜ ᱢᱮ 24 ᱥᱮᱨᱢᱟ ᱫᱷᱟᱣᱟᱜ ᱵᱟᱹᱪᱷᱨᱤ ᱥᱟᱵᱷᱟ ᱟᱨ ᱡᱟᱦᱮᱨ ᱥᱟᱹᱜᱩᱱ ᱵᱟᱹᱭᱥᱤ ᱨᱮᱭᱟᱜ ᱡᱟᱱᱟᱢ ᱢᱟᱦᱟ ᱛᱮᱦᱮᱧᱟᱜ ᱱᱚᱣᱟ ᱯᱨᱳᱜᱨᱟᱢ ᱜᱳᱣᱨᱤᱱᱚᱜᱚᱨ, ᱠᱚᱠᱲᱟᱡᱷᱟᱲ ᱞᱟᱛᱟᱨ ᱨᱮ ᱜᱳᱣᱨᱤᱱᱚᱜᱚᱨ ᱟᱹᱛᱩ ᱵᱚᱞ ᱯᱷᱤᱞᱰ ᱨᱮ ᱱᱮᱰᱟ ᱜᱚᱴᱟᱣ ᱠᱟᱱᱟ᱾ ᱛᱮᱦᱮᱧ ᱫᱚ ᱢᱩᱪᱟᱹᱫ ᱯᱷᱟᱭᱞᱟᱣ ᱵᱟᱹᱭᱥᱤ ᱠᱟᱱᱟ᱾ ᱟᱨ ᱱᱚᱣᱟ ᱵᱟᱹᱭᱥᱤ ᱨᱮ ᱛᱮᱦᱮᱧ ᱟᱵᱚᱨᱮᱱ ᱟᱹᱫᱤᱵᱟᱹᱥᱤ ᱣᱮᱞᱯᱷᱮᱭᱟᱨ ᱰᱮᱵᱷᱞᱚᱯᱢᱮᱱᱴ ᱠᱟᱣᱩᱱᱥᱤᱞ ᱨᱮᱱ ᱢᱟᱨᱟᱝ ᱯᱮᱲᱟ ᱞᱮᱠᱟᱛᱮ ᱱᱮᱣᱛᱟ ᱞᱮᱫᱮᱭᱟᱞᱮ, ᱩᱱᱤ ᱦᱚᱸᱭ ᱥᱚᱦᱚᱨ ᱥᱮᱴᱮᱨ ᱠᱟᱱᱟ᱾ ᱟᱨ ᱥᱟᱶ ᱥᱚᱸᱜᱮ ᱛᱮ ᱪᱟᱞᱟᱣᱮᱱ 31 ᱛᱟᱹᱨᱤᱠᱷ ᱠᱷᱚᱱ 2 ᱛᱟᱹᱨᱤᱠᱷ ᱫᱷᱟᱹᱵᱤᱡ ᱛᱮ ᱚᱠᱟ ᱡᱟᱦᱮᱨ ᱥᱟᱹᱜᱩᱱ ᱵᱟᱹᱭᱥᱤ ᱨᱮᱭᱟᱜ ᱠᱚᱪᱟ ᱵᱟᱹᱭᱥᱤ ᱛᱟᱦᱮᱸ ᱠᱟᱱ, ᱚᱠᱟ ᱫᱚ ᱰᱮᱞᱤᱜᱮᱴ ᱥᱮᱥᱚᱱ ᱛᱟᱦᱮᱸ ᱠᱟᱱ, ᱚᱱᱟ ᱫᱚ ᱟᱵᱚ ᱥᱟᱱᱛᱟᱲ ᱥᱚᱢᱟᱡᱽ ᱨᱮᱭᱟᱜ ᱚᱠᱟ ᱫᱚ ᱡᱟᱱᱟᱢ ᱠᱷᱚᱱ ᱜᱩᱡᱩᱜ ᱫᱷᱟᱹᱵᱤᱡ ᱨᱮᱭᱟᱜ ᱥᱟᱢᱟᱡᱤᱠ ᱨᱮ ᱟᱵᱚ ᱨᱤᱛᱤ ᱨᱮᱣᱟᱡᱽ ᱥᱮᱫᱟᱭ ᱠᱷᱚᱱ ᱟᱹᱜᱤᱞ ᱦᱟᱯᱲᱟᱢ ᱠᱚ ᱮᱢ ᱦᱚᱴᱚ ᱟᱠᱟᱫ ᱵᱚᱱ, 12 ᱥᱮᱨᱢᱟ ᱫᱩᱲᱩᱵ ᱟᱪᱟᱨ ᱵᱤᱪᱟᱹᱨ ᱠᱟᱛᱮᱫ, ᱚᱱᱟᱜᱮ ᱠᱟᱹᱴᱤᱡ ᱚᱠᱟ ᱠᱚ ᱥᱟᱱᱛᱟᱲ ᱥᱚᱢᱟᱡᱽ ᱫᱚ ᱛᱮᱦᱮᱧ ᱦᱤᱨᱤᱡ ᱯᱟᱹᱥᱤᱨᱚᱜ ᱠᱟᱱ ᱛᱟᱦᱮᱱ, ᱚᱱᱟᱜᱮ ᱪᱟᱞᱟᱣᱮᱱ 2001 ᱥᱟᱞ ᱨᱮᱭᱟᱜ ᱠᱩᱪᱩᱜᱟᱸᱣ ᱨᱤᱞᱤᱯ ᱠᱮᱢᱯ ᱨᱮ ᱡᱟᱦᱮᱨ ᱥᱟᱹᱜᱩᱱ ᱵᱟᱹᱭᱥᱤ ᱡᱟᱱᱟᱢ ᱞᱮᱱᱟ᱾ ᱟᱨ ᱚᱱᱟ ᱥᱟᱢᱟᱡᱤᱠ ᱵᱮᱵᱚᱥᱛᱷᱟ ᱜᱮ ᱛᱮᱦᱮᱧ ᱫᱚᱨᱭᱟᱣ ᱨᱮ ᱢᱟᱱᱮ ᱯᱟᱹᱛᱩᱣᱟᱹᱨ ᱵᱟᱹᱱᱩᱜ ᱞᱮᱠᱟ ᱩᱰᱩᱡ ᱰᱩᱵᱩᱡᱚᱜ ᱥᱮᱫ ᱢᱚᱰᱷᱟᱣ ᱟᱠᱟᱱ ᱛᱟᱦᱮᱱᱟ᱾ ᱟᱨ ᱚᱱᱟᱜᱮ ᱰᱷᱤᱯ ᱨᱮ ᱚᱣᱟᱨ ᱩᱰᱩᱠ ᱞᱟᱹᱜᱤᱫ ᱜᱮ ᱡᱟᱦᱮᱨ ᱥᱟᱹᱜᱩᱱ ᱵᱟᱹᱭᱥᱤᱭᱟᱜ ᱠᱩᱨᱩᱢᱩᱴᱩ ᱞᱮᱠᱟᱛᱮ ᱛᱮᱦᱮᱧ ᱛᱤᱱᱟᱹᱜ ᱮ ᱠᱟᱹᱢᱤ ᱫᱟᱲᱮ ᱠᱟᱣᱫᱟ ᱱᱤᱛ ᱞᱮᱠᱟᱛᱮ ᱛᱮᱦᱮᱧ ᱫᱷᱟᱹᱵᱤᱡ ᱫᱚ ᱢᱤᱫ ᱥᱟᱠᱥᱮᱥ ᱢᱮᱛᱟᱜ ᱢᱮ᱾ ᱦᱚᱭᱛᱳ ᱟᱭᱢᱟ ᱠᱟᱹᱢᱤ ᱜᱮ ᱵᱟᱵᱚᱱ ᱟᱹᱜᱩ ᱫᱟᱲᱮ ᱠᱟᱣᱫᱟ, ᱦᱚᱭᱛᱳ ᱱᱤᱛᱚᱜ ᱯᱚᱨᱚᱵᱽ ᱯᱚᱨᱵᱷᱟᱥ ᱠᱚ ᱛᱮᱦᱮᱧ ᱚᱠᱟ 14 ᱡᱟᱱᱩᱣᱟᱨᱤ ᱠᱷᱚᱱ 19 ᱡᱟᱱᱩᱣᱟᱨᱤ ᱛᱮᱦᱮᱧ ᱯᱚᱨᱚᱵᱽ ᱯᱚᱨᱵᱷᱟᱥ ᱟᱥᱟᱢ ᱯᱚᱱᱚᱛ ᱨᱮ ᱦᱩᱭᱩᱜ ᱠᱟᱱ, ᱱᱚᱣᱟ ᱦᱚᱸ ᱮᱠᱮᱱ ᱦᱟᱛᱟᱲ ᱜᱮ ᱢᱮᱱᱟᱜ ᱦᱟᱛᱟᱲᱟ᱾ ᱨᱟᱡᱽᱡᱚ ᱠᱚ ᱚᱯᱤᱱᱤᱭᱚᱱ ᱥᱮ ᱢᱮᱛᱟᱢᱚᱛ